ᱮ ᱵᱟᱹᱵᱩ ᱟᱭᱳ, ᱵᱟᱹᱵᱩ ᱟᱭᱳ, ᱚᱲᱟᱜ ᱨᱮᱫᱚ ᱢᱮᱱᱟᱢᱟ ᱥᱮ ᱵᱟᱝᱟ? ᱫᱮᱥᱮ, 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 ᱫᱟᱠᱟ ᱠᱟᱹᱴᱤᱡ ᱞᱩᱣᱟᱹᱧ ᱢᱮ, ᱟᱹᱰᱤ ᱡᱳᱨ ᱨᱮᱸᱜᱮᱡ ᱠᱟᱹᱫᱤᱧᱟ᱾ ᱮᱭᱟ, ᱱᱩᱠᱩ ᱫᱚᱠᱚ ᱚᱠᱟ ᱪᱟᱵᱟᱭᱮᱱᱟ? ᱚᱠᱚᱭ ᱦᱚᱸ ᱵᱟᱝ ᱠᱚ ᱜᱚᱝᱮᱫ ᱫᱚ᱾ ᱮ ᱞᱟᱹᱯᱷᱨᱟᱹ, ᱞᱟᱹᱯᱷᱨᱟᱹ, ᱮᱭᱟᱢ ᱚᱠᱟᱭᱮᱱᱟ? ᱦᱮᱡ ᱞᱮᱱ ᱢᱮᱥᱮ᱾ ᱪᱮᱫ ᱵᱟ ᱚᱱᱠᱟ ᱥᱮᱛᱟ ᱞᱮᱠᱟ ᱫᱚᱢ ᱵᱷᱚᱠᱨᱟᱜ ᱠᱟᱱᱛᱮ? ᱦᱮᱸ, ᱤᱧ ᱥᱮᱛᱟᱢ ᱫᱚᱥ ᱠᱤᱫᱤᱧᱟ? ᱤᱧ ᱫᱚ ᱪᱤᱞᱤ ᱥᱮᱛᱟ ᱠᱟᱹᱱᱟᱹᱧ? ᱵᱟᱝᱟ ᱵᱟ, ᱥᱮᱛᱟ ᱫᱚ ᱛᱤᱱᱨᱤᱧ ᱫᱚᱥ ᱠᱮᱫ ᱢᱮᱭᱟ? ᱥᱮᱛᱟ ᱞᱮᱠᱟᱢ ᱵᱷᱚᱠᱨᱟᱜ ᱠᱟᱱᱟ, ᱚᱱᱟᱧ ᱢᱮᱱ ᱠᱮᱜᱼᱟ᱾ ᱴᱷᱤᱠ ᱜᱮᱭᱟ, ᱴᱷᱤᱠ ᱜᱮᱭᱟ, ᱟᱢ ᱟᱭᱳ ᱚᱠᱟᱭᱮᱱᱟᱭ? ᱫᱩᱥᱮ, ᱫᱩᱥᱮ, ᱫᱟᱠᱟ ᱞᱩ ᱞᱩᱭᱟᱭ ᱢᱮ, ᱫᱟᱠᱟ ᱟᱹᱰᱤ ᱡᱳᱨ ᱨᱮᱸᱜᱮᱡ ᱠᱟᱹᱫᱤᱧᱟ᱾ ᱤᱧ ᱟᱭᱳ ᱢᱟ ᱠᱚᱠᱚᱨ ᱞᱮᱠᱟ ᱚᱲᱟᱜ ᱵᱷᱤᱛᱤᱨ ᱨᱮ ᱫᱩᱲᱩᱵ ᱛᱷᱤᱨ ᱟᱠᱟᱱᱟᱭ᱾ ᱦᱮᱸ, ᱪᱮᱫ ᱪᱤᱠᱟᱹᱭᱮᱱᱟ? ᱟᱢ ᱟᱭᱳ ᱠᱚᱠᱚᱨᱮᱢ ᱫᱚᱥ ᱠᱮᱫᱮᱭᱟ? ᱟᱢ ᱟᱭᱳ ᱫᱚ ᱪᱤᱞᱤ ᱠᱚᱠᱚᱨ ᱠᱟᱱᱟᱭ? ᱫᱷᱩᱛ ᱛᱮᱨᱤᱠᱟ, ᱟᱢ ᱫᱚ ᱵᱟᱵᱟ ᱵᱟᱹᱧ ᱵᱩᱡᱷᱟᱹᱣ ᱫᱟᱲᱮᱭᱟᱢᱟ᱾ ᱤᱧ ᱫᱚ ᱠᱚᱠᱚᱨ ᱫᱚ ᱛᱤᱱᱨᱤᱧ ᱫᱚᱥ ᱠᱮᱫᱮᱭᱟ? ᱤᱧ ᱫᱚ ᱠᱚᱠᱚᱨ ᱞᱮᱠᱟᱭ ᱫᱩᱲᱩᱵ ᱟᱠᱟᱱᱟᱧ ᱢᱮᱱ ᱠᱮᱜᱼᱟ᱾ ᱴᱷᱤᱠ ᱜᱮᱭᱟ, ᱴᱷᱤᱠ ᱜᱮᱭᱟ, ᱫᱩᱥᱮ, ᱫᱩᱥᱮ ᱪᱟᱞᱟᱜ ᱢᱮ, ᱟᱢ ᱟᱭᱳ ᱵᱷᱮᱡᱟᱭ ᱢᱮ, ᱫᱟᱠᱟ ᱞᱩ ᱞᱩᱭᱟᱭ ᱢᱮ᱾ ᱟᱹᱰᱤ ᱡᱳᱨ ᱫᱟᱠᱟ ᱨᱮᱸᱜᱮᱡ ᱤᱧ ᱠᱟᱱᱟ, ᱮᱱᱟᱝ ᱥᱮᱛᱟᱜ ᱨᱤᱧ ᱡᱚᱢ ᱠᱟᱜᱼᱟ, ᱱᱤᱛᱚᱜ ᱫᱷᱟᱹᱵᱤᱡ ᱟᱹᱣᱨᱤᱧ ᱡᱚᱢᱟ᱾ ᱴᱷᱤᱠ ᱜᱮᱭᱟ ᱵᱟᱵᱟ, ᱟᱭᱳ ᱛᱚᱵᱮᱧ ᱵᱷᱮᱡᱟᱭ ᱠᱟᱱᱟ᱾ ᱮᱭᱳ, ᱮᱭᱳ, ᱵᱟᱵᱟ ᱥᱮ ᱟᱹᱰᱤ ᱡᱳᱨ ᱫᱟᱠᱟ ᱨᱮᱸᱜᱮᱡ ᱮ ᱠᱟᱱᱟ, ᱫᱟᱠᱟ ᱞᱩᱣᱟᱭ ᱢᱮ ᱫᱩ᱾ ᱤᱧ ᱫᱚ ᱫᱟᱠᱟ ᱩᱛᱩ ᱪᱮᱫ ᱦᱚᱸ ᱵᱟᱹᱧ ᱞᱩ ᱫᱟᱲᱮᱭᱟᱜᱼᱟ, ᱞᱟᱹᱭ ᱩᱛᱟᱹᱨᱟᱭ ᱢᱮ ᱫᱩ᱾ ᱴᱷᱤᱠ ᱜᱮᱭᱟ ᱛᱚᱵᱮ, ᱟᱡ ᱛᱮ ᱞᱩ ᱡᱚᱝᱟᱜ ᱟᱭ ᱟᱨ ᱵᱟᱝᱠᱷᱟᱱ ᱫᱚ ᱨᱮᱸᱜᱮᱡ ᱛᱮ ᱛᱟᱦᱮᱸ ᱠᱚᱜᱼᱟᱭ᱾ ᱞᱟᱹᱭᱟᱭ ᱢᱮ ᱟᱢ ᱵᱟᱵᱟ, ᱤᱧ ᱫᱚ ᱛᱤ ᱞᱚ ᱟᱠᱟᱱ ᱛᱤᱧᱟ, ᱛᱮᱦᱮᱧ ᱠᱷᱚᱱ ᱫᱚ ᱟᱡ ᱛᱮᱜᱮ ᱫᱟᱠᱟ ᱩᱛᱩ ᱫᱚᱭ ᱞᱩ ᱡᱚᱝᱟᱜ ᱢᱟ᱾ ᱦᱳᱭ ᱛᱚᱵᱮᱧ ᱞᱟᱹᱭᱟᱭ ᱠᱟᱱᱟ ᱛᱚᱵᱮ᱾ ᱮ ᱵᱟ, ᱮ ᱵᱟ, ᱟᱢ ᱛᱮᱜᱮ ᱫᱟᱠᱟ ᱩᱛᱩ ᱫᱚ ᱞᱩ ᱡᱚᱝᱟᱜ ᱢᱮ᱾ ᱟᱭᱳ ᱫᱚ ᱛᱤ ᱞᱚ ᱟᱠᱟᱱ ᱛᱟᱭᱟ, ᱛᱤ ᱦᱟᱹᱥᱩᱭ ᱠᱟᱱᱟ, ᱛᱮᱦᱮᱧ ᱠᱷᱚᱱ ᱫᱚ ᱫᱟᱠᱟ ᱩᱛᱩ ᱫᱚ ᱵᱟᱭ ᱞᱩ ᱫᱟᱲᱮᱭᱟᱜᱼᱟᱭ᱾ ᱦᱮᱸ? ᱮᱱᱟᱝ ᱥᱮᱛᱟᱜ ᱜᱮ ᱵᱮᱥ ᱮ ᱛᱟᱦᱮᱸ ᱠᱟᱱᱟᱭ, ᱱᱤᱛᱚᱜ ᱛᱮᱜᱮ ᱛᱤ ᱦᱟᱹᱥᱩ ᱠᱮᱫᱮᱭᱟ᱾ ᱫᱩᱥᱮ, ᱫᱩᱥᱮ, ᱤᱧ ᱢᱟᱲᱟᱝ ᱛᱮ ᱦᱚᱦᱚᱣᱟᱭ ᱢᱮ, ᱛᱤᱧ ᱧᱮᱞ ᱞᱮᱛᱟᱭ ᱜᱮ ᱪᱤᱠᱟᱹ ᱟᱠᱟᱱ ᱛᱟᱭᱟ᱾ ᱵᱟᱝ ᱵᱟ, ᱛᱤ ᱠᱚᱫᱚ ᱧᱮᱞ ᱵᱟᱝ ᱦᱩᱭᱩᱜᱼᱟ, ᱪᱤᱠᱟᱹ ᱟᱠᱟᱱ ᱛᱟᱭᱟ ᱤᱧᱤᱧ ᱞᱟᱹᱭᱟᱢ ᱠᱟᱱᱟ᱾ ᱪᱤᱠᱟᱹ ᱟᱠᱟᱱ ᱛᱟᱭᱟ ᱟᱢ ᱟᱭᱳᱣᱟᱜ ᱛᱤ? ᱢᱟᱥᱮ, ᱢᱟᱥᱮ ᱞᱟᱹᱭ ᱢᱮ ᱛᱚᱵᱮ, ᱪᱤᱠᱟᱹᱛᱮ ᱞᱚᱭᱮᱱ ᱛᱟᱭᱟ ᱛᱤ? ᱟᱭᱳ ᱥᱮ ᱵᱚᱦᱚᱜ ᱩᱵ ᱮ ᱱᱟᱹᱠᱤᱡᱚᱜ ᱠᱟᱱ ᱛᱟᱦᱮᱸᱫ, ᱟᱫᱚᱭ ᱢᱮᱛᱟᱫᱤᱧᱟᱭ, "ᱥᱩᱱᱩᱢ ᱟᱹᱜᱩᱭ ᱢᱮ᱾" ᱟᱫᱚ ᱥᱩᱱᱩᱢᱤᱧ ᱤᱫᱤᱭᱟᱫᱮᱭᱟ, ᱴᱟᱹᱴᱭᱟᱹ ᱨᱮ ᱛᱟᱦᱮᱸ ᱠᱟᱱᱟ ᱞᱚᱞᱚ ᱥᱩᱱᱩᱢ, ᱚᱱᱟᱧ ᱤᱫᱤᱭᱟᱫᱮᱭᱟ᱾ ᱤᱧ ᱫᱚ ᱵᱟᱹᱧ ᱵᱟᱰᱟᱭ ᱛᱟᱦᱮᱸᱫᱼᱟ, ᱟᱭᱳ ᱫᱚ ᱚᱡᱚᱜ ᱥᱩᱱᱩᱢ ᱤᱫᱤ ᱞᱟᱹᱭᱟᱫᱤᱧ ᱛᱟᱦᱮᱸᱫ᱾ ᱟᱫᱚ ᱛᱤ ᱟᱛᱟᱝ ᱠᱮᱫ ᱠᱷᱟᱱ ᱛᱤ ᱨᱤᱧ ᱫᱩᱞ ᱟᱫᱮᱭᱟ, ᱤᱱᱟᱹ ᱯᱚᱨᱮ ᱛᱤ ᱢᱟ ᱞᱚᱭᱮᱱ ᱛᱟᱭᱟ᱾ ᱦᱮᱸ ᱛᱮᱭᱟ ᱢᱩᱨᱩᱠ, ᱵᱚᱦᱚᱜ ᱨᱮ ᱪᱮᱫ ᱥᱩᱱᱩᱢ ᱠᱚ ᱚᱡᱚᱜᱟ ᱚᱱᱟ ᱦᱚᱸ ᱵᱟᱢ ᱵᱟᱰᱟᱭᱟ? ᱟᱢᱟᱜ ᱱᱟᱥᱮᱱᱟᱜ ᱵᱷᱩᱞ ᱠᱷᱟᱹᱛᱤᱨ ᱟᱢ ᱟᱭᱳᱣᱟᱜ ᱛᱤ ᱞᱚᱭᱮᱱᱟ᱾ ᱱᱤᱛᱚᱜ ᱟᱢ ᱟᱭᱳ ᱤᱧ ᱦᱚᱥᱯᱤᱴᱟᱞ ᱛᱮ ᱤᱫᱤ ᱦᱩᱭᱟᱹᱧᱟ, ᱚᱱᱟ ᱠᱷᱚᱨᱪ ᱚᱠᱚᱭ ᱮᱢᱚᱜᱼᱟᱭ? ᱟᱢᱮᱢ ᱮᱢᱚᱜᱼᱟ? ᱤᱧ ᱫᱚ ᱵᱟ ᱪᱮᱫᱟᱜ ᱤᱧ ᱮᱢᱚᱜᱼᱟ? ᱤᱧ ᱟᱭᱳ ᱫᱚ ᱟᱢᱮᱢ ᱵᱟᱯᱞᱟ ᱟᱠᱟᱱᱟ, ᱟᱢᱮᱢ ᱮᱢᱚᱜᱼᱟ ᱥᱮ? ᱟᱹᱰᱤ ᱢᱟᱨᱟᱝ ᱢᱟᱨᱟᱝ ᱮᱢ ᱠᱟᱛᱷᱟᱭᱮᱜᱼᱟ ᱵᱟ, ᱟᱢ ᱫᱚᱞᱟᱝ ᱮᱢᱟᱢ ᱠᱟᱱᱟ᱾ ᱚᱞᱚᱜ ᱡᱚᱠᱷᱟᱜ ᱠᱚᱢᱟ ᱪᱮᱫ ᱦᱚᱸ ᱵᱟᱝᱟ, ᱡᱚᱵᱟᱵ ᱫᱚ ᱟᱹᱰᱤ ᱢᱟᱨᱟᱝ ᱢᱟᱨᱟᱝ ᱮᱢ ᱮᱢᱮᱜᱼᱟ ᱵᱟ᱾ ᱚᱞᱚᱜ ᱥᱟᱞᱟᱜ ᱡᱚᱵᱟᱵ ᱨᱮᱱᱟᱜ ᱫᱚ ᱪᱮᱫ ᱥᱟᱹᱜᱟᱹᱭ? ᱟᱢ ᱡᱟᱦᱟᱸᱢ ᱠᱩᱞᱤ ᱠᱤᱫᱤᱧᱟ, ᱚᱱᱟ ᱨᱮᱱᱟᱜ ᱛᱮᱞᱟᱧ ᱮᱢ ᱠᱮᱜᱼᱟ᱾ ᱟᱯᱮ ᱪᱮᱫᱟᱜ ᱥᱩᱱᱩᱢ ᱠᱷᱟᱹᱞᱤ ᱯᱮ ᱢᱤᱛᱟᱹᱧᱟ? ᱟᱯᱮ ᱵᱟᱯᱮ ᱞᱟᱹᱭ ᱞᱮᱜᱼᱟ ᱚᱡᱚᱜ ᱥᱩᱱᱩᱢ? ᱚᱱᱟ ᱠᱷᱟᱹᱛᱤᱨ ᱜᱮᱛᱚ ᱤᱧ ᱢᱟ ᱞᱚᱞᱚ ᱥᱩᱱᱩᱢᱤᱧ ᱤᱫᱤ ᱠᱮᱜᱼᱟ᱾ ᱞᱚᱞᱚ ᱥᱩᱱᱩᱢ ᱫᱚ ᱪᱮᱫ ᱥᱩᱱᱩᱢ ᱫᱚ ᱵᱟᱝ ᱠᱚ ᱢᱮᱛᱟᱜ ᱛᱮ? ᱟᱢ ᱞᱮᱠᱟ ᱢᱩᱨᱩᱠ ᱜᱤᱫᱽᱨᱟᱹ ᱫᱚ ᱛᱤᱥ ᱨᱮᱦᱚᱸ ᱵᱟᱹᱧ ᱧᱮᱞᱟᱱ ᱛᱟᱦᱮᱸᱫ᱾ ᱱᱚᱣᱟ ᱫᱩᱱᱤᱭᱟᱹ ᱨᱮᱱ ᱡᱷᱚᱛᱚ ᱵᱚᱠᱟ ᱜᱤᱫᱽᱨᱟᱹ ᱛᱤᱥ ᱠᱚ ᱜᱚᱡ ᱞᱮᱱᱟ, ᱤᱱ ᱦᱤᱞᱳᱜ ᱟᱢ ᱫᱚᱢ ᱡᱟᱱᱟᱢ ᱞᱮᱱᱟ᱾ ᱦᱮᱸ ᱛᱚ, ᱟᱨ ᱛᱤᱥ ᱪᱚᱝ ᱤᱧ ᱡᱟᱱᱟᱢ ᱞᱮᱱ, ᱚᱱᱟ ᱫᱚ ᱟᱢ ᱜᱮᱢ ᱵᱟᱲᱟᱭᱟ, ᱤᱧ ᱫᱩᱧ ᱵᱟᱲᱟᱭ ᱛᱮ? ᱟᱢ ᱫᱚ ᱥᱟᱨᱟ ᱜᱷᱟᱹᱲᱤ ᱩᱞᱴᱟᱹ ᱩᱞᱴᱟᱹᱢ ᱵᱩᱡᱷᱟᱹᱜᱼᱟ᱾ ᱟᱢ ᱫᱚᱞᱟᱝ ᱮᱢᱟᱢ ᱠᱟᱱᱟ᱾ ᱦᱟᱯᱮ, ᱚᱸᱰᱮ ᱛᱤᱸᱜᱩ ᱦᱟᱛᱟᱲᱚᱜ ᱢᱮ, ᱟᱢᱟᱜ ᱠᱟᱛᱷᱟ ᱫᱩᱧ ᱵᱩᱡᱷᱟᱹᱣᱮᱜᱼᱟ ᱦᱟᱸᱜ᱾ ᱦᱟᱯᱮ ᱵᱟ ᱦᱟᱯᱮ, ᱢᱚᱴᱷᱮ ᱢᱚᱴᱷᱮ ᱫᱟᱫᱟᱞ ᱟᱞᱚᱢ ᱦᱤᱡᱩᱜᱼᱟ, ᱟᱨ ᱵᱟᱝᱠᱷᱟᱱ ᱫᱚ ᱚᱲᱟᱜ ᱵᱟᱦᱨᱮ ᱥᱮᱱᱤᱧ ᱫᱟᱹᱲᱟ ᱦᱟᱸᱜ᱾ ᱚᱠᱟ ᱥᱮᱱᱮᱢ ᱫᱟᱹᱲᱟ ᱵᱚᱫᱢᱟᱥ? ᱚᱲᱟᱜ ᱠᱷᱚᱱ ᱚᱰᱚᱠᱚᱜ ᱠᱚ ᱢᱟᱱᱟ ᱠᱟᱜᱼᱟ ᱥᱮ ᱠᱳᱨᱳᱱᱟ ᱵᱷᱟᱭᱨᱟᱥ ᱠᱷᱟᱹᱛᱤᱨ? ᱵᱟᱦᱨᱮ ᱥᱮᱱᱮᱢ ᱪᱟᱞᱟᱜ ᱠᱷᱟᱱ ᱠᱳᱨᱳᱱᱟ ᱵᱷᱟᱭᱨᱟᱥ ᱮ ᱧᱟᱢ ᱢᱮᱭᱟ, ᱟᱨᱦᱚᱸᱢ ᱫᱟᱹᱲᱟ ᱵᱟᱦᱨᱮ ᱥᱮᱱ ᱵᱟ? ᱛᱚᱵᱮ ᱫᱚ ᱟᱞᱚᱢ ᱫᱟᱞᱤᱧᱟ, ᱤᱱᱟᱹ ᱠᱷᱟᱱ ᱫᱚ ᱵᱟᱹᱧ ᱫᱟᱹᱲᱟ᱾ ᱴᱷᱤᱠ ᱜᱮᱭᱟ, ᱴᱷᱤᱠ ᱜᱮᱭᱟ, ᱵᱟᱹᱧ ᱫᱟᱞ ᱢᱮᱭᱟ᱾ ᱚᱞᱚᱜ ᱫᱩᱲᱩᱵ ᱢᱮ ᱫᱩ᱾ ᱦᱳᱭ ᱛᱚᱵᱮ, ᱤᱧ ᱫᱚ ᱚᱞᱚᱜ ᱤᱧ ᱫᱩᱲᱩᱵ ᱠᱟᱱᱟ᱾